ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱟᱥᱟᱢ ᱨᱮᱱ ᱥᱟᱱᱛᱟᱞ ᱠᱚ ᱞᱟᱹᱜᱤᱫ ᱟᱨ ᱢᱤᱫ ᱛᱟᱲᱟᱢᱮ ᱞᱟᱦᱟ ᱠᱮᱫᱟ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱫᱚ᱾ ᱛᱮᱦᱮᱧ ᱟᱥᱟᱢ ᱨᱮᱭᱟᱜ ᱨᱟᱡᱽ ᱵᱷᱚᱵᱚᱱ ᱨᱮ ᱥᱟᱶᱛᱟ ᱨᱮᱱ ᱢᱟᱹᱡᱷᱤ ᱵᱤᱢᱚᱞ ᱠᱩᱢᱟᱨ ᱦᱮᱢᱵᱨᱚᱢ ᱟᱨ ᱢᱩᱞ ᱯᱟᱨᱟᱱᱤᱠ ᱨᱤᱢᱟᱱ ᱥᱚᱨᱮᱱᱟᱜ ᱟᱹᱭᱩᱨ ᱛᱮ ᱟᱥᱟᱢ ᱨᱮᱱ ᱯᱚᱱᱚᱛ ᱢᱩᱠᱷᱤᱭᱟᱹ ᱜᱳᱞᱟᱯ ᱪᱟᱸᱫᱽ ᱠᱟᱴᱟᱨᱤᱭᱟ ᱠᱚ ᱧᱟᱯᱟᱢ ᱠᱮᱫᱮᱭᱟ᱾ ᱟᱥᱟᱢ ᱨᱮᱱ ᱥᱟᱱᱛᱟᱞ ᱠᱚᱣᱟᱜ ᱡᱟᱹᱛᱤ ᱡᱩᱲᱩ, ST ᱟᱨ ᱦᱟᱥᱟ ᱵᱷᱟᱥᱟ ᱟᱨ ᱟᱭᱢᱟ ᱫᱟᱹᱵᱤᱭᱟᱜ ᱚᱞ ᱥᱟᱠᱟᱢ ᱠᱚ ᱥᱟᱢᱟᱝ ᱟᱫᱮᱭᱟ᱾ ᱥᱟᱢᱟᱝ ᱟᱹᱰᱤ ᱚᱞ ᱥᱟᱠᱟᱢ ᱨᱮ ᱫᱟᱹᱵᱤ ᱠᱚ ᱩᱥᱟᱹᱨᱟᱛᱮ ᱟᱥᱟᱢ ᱨᱮᱱ ᱥᱤᱨᱟᱹ ᱢᱚᱱᱛᱨᱤ ᱰᱚᱠᱴᱚᱨ ᱦᱤᱢᱚᱱᱛᱚ ᱵᱤᱥᱣᱟ ᱥᱚᱨᱢᱟ ᱴᱷᱮᱱᱮ ᱤᱫᱤ ᱥᱮᱴᱮᱨᱟ ᱢᱮᱱᱛᱮ ᱞᱟᱹᱭ ᱟᱠᱟᱫᱟ ᱢᱮᱱᱛᱮ ᱟᱥᱩ ᱨᱮᱱ ᱢᱩᱞ ᱢᱟᱹᱡᱷᱤ ᱟᱨ ᱯᱟᱨᱟᱱᱤᱠ ᱠᱤᱱ ᱞᱟᱹᱭ ᱥᱚᱫᱚᱨ ᱟᱠᱟᱫᱟ᱾ ᱵᱤᱭᱩᱨᱳ ᱨᱤᱯᱳᱨᱴ, ᱥᱟᱱᱛᱟᱞᱤ ᱱᱤᱭᱩᱡᱽ᱾ তেখেতক অৱগত কৰোৱা হৈছে। আৰু আমি সকলোৱে জানো যে বিগত 1996 চনত যি গোষ্ঠীগত সংঘৰ্ষ হৈছিলে আৰু গোষ্ঠীগত সংঘৰ্ষৰ পিছত বহু পৰিয়ালে আৰ্থিক সাহায্য যিখিনি সুযোগ সুবিধা লাভ কৰিব লাগিছিলে, সেই আৰ্থিক সাহায্য আজি পৰ্যন্ত লাভ নকৰাৰ কথাখিনি আমি ৰাজ্যপাল ডাঙৰীয়াক অৱগত কৰিছোঁ। এইখিনি বিষয়বস্তু লৈ আজি সজাতীয় দল ইয়াত উপস্থিত হৈছিলোঁ আৰু এই সজাতীয় দলক নেতৃত্ব দিছিলে সদৌ ছাত্ৰ ছাত্ৰ সন্থাৰ ভাৰপ্ৰাপ্ত সভাপতি বিমল কুমাৰ হেমব্ৰম ডাঙৰীয়া আৰু উপস্থিত আছিলে কেন্দ্ৰীয় সমিতিৰ উপসভাপতি দুৰ্গা চৰণ ডাঙৰীয়া, কেন্দ্ৰীয় সমিতিৰ সম্পাদকদ্বয় বীৰেন চৰেণ আৰু চনীৰাম হেমব্ৰম ডাঙৰীয়া আৰু লগতে উপস্থিত আছিল কেন্দ্ৰীয় সমিতিৰ প্ৰচাৰ সম্পাদক উত্তম মুৰ্মু ডাঙৰীয়া। আজি আমি সদৌ ছাত্ৰ ছাত্ৰ সন্থাই ৰাজ্যপাল ডাঙৰীয়াক লগ কৰি আৰু জনগোষ্ঠীৰ যিখিনি সমস্যা আমি অৱগত কৰাৰ পিছত তেখেতে আশ্বাস প্ৰদান কৰিছে যে অতি শীঘ্ৰে আকৌ চাওতাল জনগোষ্ঠীৰ যি মূল মূল সমস্যা, এই মূল মূল সমস্যাক লৈ বিতংভাৱে আলোচনা কৰা হ'ব আৰু আলোচনা কৰাৰ পিছত চৰকাৰ পক্ষৰ লগত কেনেকুৱা ধৰণৰ আলোচনা বিলোচনা কৰি এই সমস্যাবোৰ সমাধান কৰিব পৰা যাব, তাৰ আশ্বাস আমাক সদৌ ছাত্ৰ ছাত্ৰ সন্থাক আজি প্ৰদান কৰিছে। আমি আশাবাদী যে অনাগত দিনত নিশ্চয়কৈ চাওতাল জনগোষ্ঠীৰ সমস্যাসমূহ ৰাজ্যপাল আৰু অসম চৰকাৰৰ যৌথ উদ্যোগত নিশ্চয়কৈ সমাধান হ'ব বুলি। ᱥᱟᱶᱛᱟ ᱚᱠᱟᱴᱟᱜ ᱥᱟᱱᱛᱟᱲ ᱡᱟᱹᱛ ᱠᱚᱣᱟᱜ ᱜᱚᱱᱚᱛᱟᱱᱛᱨᱤᱠ ᱟᱨ ᱥᱟᱝᱵᱤᱫᱷᱟᱱᱤᱠ ᱚᱫᱷᱤᱠᱟᱨ ᱵᱟᱵᱚᱫ ᱛᱮ ᱟᱱᱫᱳᱞᱚᱱ ᱟᱹᱜᱩ ᱟᱠᱟᱫ, ᱟᱨ ᱚᱱᱟ ᱨᱮᱱᱟᱜ ᱢᱤᱫ ᱵᱟᱨ ᱪᱷᱚᱵᱤ ᱠᱚ ᱧᱮᱞ ᱠᱟᱛᱮ ᱛᱮᱦᱮᱧ ᱟᱥᱟᱢ ᱨᱮᱱ ᱨᱟᱡᱽᱡᱚᱯᱟᱞ ᱜᱳᱞᱟᱯ ᱪᱟᱸᱫᱽ ᱠᱟᱴᱟᱨᱤᱭᱟ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱥᱚᱡᱟᱛᱤ ᱫᱚᱞ ᱟᱞᱮ ᱦᱚᱦᱚᱣᱟᱫ ᱞᱮ ᱛᱟᱦᱮᱱᱟ᱾ ᱚᱱᱟ ᱨᱮᱱ ᱱᱮᱛᱨᱤᱛᱛᱚ ᱞᱮᱠᱟᱛᱮ ᱤᱧ ᱜᱮ, ᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱡᱮᱱᱟᱨᱮᱞ ᱥᱮᱠᱨᱮᱴᱟᱨᱤ ᱢᱮᱛᱟᱜ ᱢᱮ ᱵᱤᱢᱟᱱ ᱥᱚᱨᱮᱱ, ᱥᱟᱶ ᱵᱷᱟᱭᱤᱥ ᱯᱨᱮᱥᱤᱰᱮᱱᱴ ᱫᱩᱨᱜᱟᱹ ᱥᱚᱨᱮᱱ ᱥᱟᱶ ᱚᱱᱱᱟᱱᱱᱚ ᱠᱟᱹᱢᱤᱭᱟᱹ ᱠᱚᱠᱚ ᱛᱟᱦᱮᱸ ᱠᱟᱱᱟ᱾ ᱟᱨ ᱚᱱᱠᱟ ᱞᱮᱠᱟᱛᱮ ᱟᱞᱮ ᱪᱟᱞᱟᱣ ᱦᱩᱭ ᱞᱮᱱᱟ᱾ ᱟᱨ ᱚᱱᱟ ᱪᱟᱞᱟᱣ ᱨᱮ ᱥᱟᱱᱛᱟᱲ ᱡᱟᱹᱛ ᱠᱚᱣᱟᱜ ᱟᱥᱟᱢ ᱨᱮ ᱥᱟᱝᱵᱤᱫᱷᱟᱱᱤᱠ ᱚᱫᱷᱤᱠᱟᱨ ᱪᱮᱫ ᱠᱚ ᱢᱮᱱᱟᱜᱼᱟ, ᱚᱱᱟ ᱠᱚ ᱪᱮᱛᱟᱱ ᱨᱮ ᱢᱚᱡᱽ ᱟᱹᱰᱤ ᱟᱨ ᱱᱟᱯᱟᱭ ᱛᱮ ᱜᱟᱯᱟᱞᱢᱟᱨᱟᱣ ᱠᱚ ᱦᱩᱭᱱᱟ᱾ ᱟᱨ ᱱᱤᱭᱟᱹ ᱜᱟᱯᱟᱞᱢᱟᱨᱟᱣ ᱨᱮ ᱱᱤᱭᱟᱹ ᱟᱥᱟᱥᱚᱱᱮ ᱦᱩᱭᱱᱟ ᱡᱮ ᱱᱚᱣᱟ ᱵᱷᱟᱨᱚᱛ ᱫᱤᱥᱚᱢ ᱨᱮ ᱥᱟᱱᱛᱟᱲ ᱠᱚ ᱡᱟᱦᱟᱸ ᱡᱟᱭᱜᱟ ᱨᱮᱜᱮ ᱢᱮᱱᱟᱜ ᱠᱚ, ᱚᱱᱟ ᱡᱟᱭᱜᱟ ᱨᱮ ᱥᱟᱱᱛᱟᱲ ᱡᱟᱹᱛ ᱠᱚᱫᱚ ᱴᱨᱟᱭᱵᱮᱞ ᱧᱟᱢ ᱥᱮ ᱦᱚᱠᱫᱟᱨᱤ ᱡᱟᱹᱛ ᱠᱟᱱᱟ ᱠᱚ᱾ ᱟᱨ ᱱᱩᱠᱩ ᱟᱥᱟᱢ ᱨᱮᱱᱟᱜ ᱨᱟᱡᱽᱱᱤᱛᱤ ᱠᱷᱟᱹᱛᱤᱨ ᱛᱮᱠᱚ ᱥᱮᱫᱮᱞᱮ ᱵᱮᱫᱮᱞ ᱟᱠᱟᱫ ᱠᱚᱣᱟ, ᱚᱱᱟ ᱠᱟᱛᱷᱟ ᱟᱡ ᱦᱚᱸᱭ ᱵᱟᱰᱟᱭ ᱜᱮᱭᱟ᱾ ᱟᱨ ᱚᱱᱟ ᱠᱷᱟᱹᱛᱤᱨ ᱛᱮ ᱛᱮᱦᱮᱧ ᱩᱱᱤ ᱟᱥᱟᱥᱚᱱᱮ ᱮᱢ ᱮᱱᱟ ᱡᱮ ᱫᱟᱨᱟᱭ ᱠᱟᱱ ᱫᱤᱱ ᱨᱮ ᱚᱠᱟ ᱟᱞᱮ ᱛᱮᱦᱮᱧ ᱜᱟᱞᱢᱟᱨᱟᱣ ᱥᱮᱫ ᱛᱮ ᱚᱠᱟ ᱢᱮᱢᱳᱨᱟᱱᱰᱟᱢ ᱞᱮ ᱪᱟᱞ ᱟᱫᱮ, ᱟᱨ ᱚᱱᱟ ᱢᱮᱢᱳᱨᱟᱱᱰᱟᱢ ᱫᱚ ᱢᱟᱱᱚᱱᱤᱭᱚ ᱢᱩᱠᱷᱭᱚᱢᱚᱱᱛᱨᱤᱭ ᱮᱢᱟᱭᱟ, ᱟᱨ ᱩᱱᱠᱤᱱ ᱛᱟᱞᱟᱨᱮ ᱢᱤᱫ ᱜᱟᱯᱟᱞᱢᱟᱨᱟᱣ ᱦᱩᱭᱩᱜᱼᱟ᱾ ᱟᱨ ᱜᱟᱯᱟᱞᱢᱟᱨᱟᱣ ᱥᱮᱫ ᱛᱮ 20 ᱛᱟᱹᱨᱤᱠᱷ ᱛᱟᱭᱚᱢ ᱟᱨᱦᱚᱸ ᱢᱤᱫᱴᱮᱡ ᱩᱪᱪᱚ ᱯᱚᱨᱡᱟᱭ ᱨᱮᱱᱟᱜ ᱜᱟᱯᱟᱞᱢᱟᱨᱟᱣ ᱦᱩᱭᱩᱜᱼᱟ᱾ ᱟᱨ ᱩᱪᱪᱚ ᱯᱚᱨᱡᱟᱭ ᱨᱮᱱᱟᱜ ᱜᱟᱯᱟᱞᱢᱟᱨᱟᱣ ᱨᱮ ᱥᱟᱱᱛᱟᱲ ᱠᱚᱣᱟᱜ ᱚᱠᱟ ᱦᱟᱥᱟ ᱨᱮᱱᱟᱜ ᱟᱹᱭᱫᱟᱹᱨᱤ ᱜᱮᱢ ᱢᱮᱱ, ᱴᱨᱟᱭᱵᱮᱞ ᱨᱮᱱᱟᱜ ᱟᱹᱭᱫᱟᱹᱨᱤ ᱜᱮᱢ ᱢᱮᱱ, ᱵᱟᱝ ᱫᱚ ᱵᱷᱟᱥᱟ ᱨᱮᱱᱟᱜ ᱟᱹᱭᱫᱟᱹᱨᱤ ᱜᱮᱢ ᱢᱮᱱ, ᱟᱨ ᱤᱱᱟᱹ ᱠᱷᱚᱱ ᱪᱷᱟᱰᱟ 96 ᱥᱚᱱ ᱠᱷᱚᱱ 2014 ᱛᱟᱹᱨᱤᱠᱷ ᱦᱟᱹᱵᱤᱡ ᱚᱠᱟ ᱫᱚ ᱮᱴᱟᱜ ᱡᱟᱹᱛ ᱨᱮᱱ ᱩᱜᱨᱚᱯᱚᱱᱛᱷᱤ ᱠᱚ ᱴᱷᱮᱱ ᱥᱟᱱᱛᱟᱲ ᱡᱟᱹᱛ ᱠᱚ ᱜᱩᱲ ᱦᱚᱪᱚ ᱞᱮᱱ, ᱚᱱᱟ ᱠᱚ ᱵᱤᱥᱚᱭ ᱨᱮᱦᱚᱸ ᱟᱭᱢᱟ ᱰᱷᱮᱨ ᱥᱟᱱᱛᱟᱲ ᱡᱟᱹᱛ ᱜᱮ ᱚᱠᱟ ᱠᱷᱚᱛᱤᱯᱩᱨᱚᱱ ᱧᱟᱢ ᱡᱟᱹᱨᱩᱲ ᱛᱟᱦᱮᱸ ᱠᱟᱱᱟ, ᱚᱱᱟ ᱢᱮᱛᱟᱜ ᱢᱮ 16-17 ᱦᱟᱡᱟᱨ ᱥᱟᱱᱛᱟᱲ ᱡᱟᱹᱛ ᱛᱮᱦᱮᱧ ᱚᱱᱟ 16-17 ᱦᱟᱡᱟᱨ ᱯᱚᱨᱤᱭᱟᱞ ᱥᱟᱱᱛᱟᱲ ᱡᱟᱹᱛ ᱚᱱᱟ ᱨᱮᱱᱟᱜ ᱠᱷᱚᱛᱤᱯᱩᱨᱚᱱ ᱵᱟᱠᱚ ᱧᱟᱢ ᱠᱟᱜᱼᱟ᱾ ᱚᱱᱟ ᱵᱤᱥᱚᱭ ᱛᱮᱦᱚᱸ ᱡᱚᱛᱷᱮᱥᱴᱚ ᱩᱱᱤ ᱤᱛᱤᱵᱟᱪᱚᱠ ᱯᱟᱦᱟᱨᱤ ᱮᱢ ᱠᱟᱱᱟ᱾ ᱟᱥ ᱵᱚᱱ ᱫᱚᱦᱚᱭᱟ ᱫᱟᱨᱟᱭ ᱠᱟᱱ ᱫᱤᱱ ᱨᱮ, ᱟᱨ ᱟᱥ ᱛᱟᱦᱮᱱᱚᱜ ᱠᱟᱱᱟ ᱡᱟᱭᱠᱤ ᱟᱹᱰᱤ ᱠᱮ ᱟᱹᱰᱤ ᱩᱥᱟᱹᱨᱟ ᱟᱵᱚᱣᱟᱜ ᱱᱚᱣᱟ ᱟᱥᱟᱢ ᱨᱮ ᱚᱠᱟᱴᱟᱜ ᱥᱟᱱᱟᱢ ᱥᱟᱱᱛᱟᱲ ᱯᱟᱹᱴᱷᱩᱣᱟᱹ ᱞᱟᱲᱟᱣᱱᱟ ᱢᱮᱱᱟᱜ, ᱱᱚᱣᱟ ᱞᱟᱲᱟᱣᱱᱟ ᱪᱮᱛᱟᱱ ᱨᱮ ᱟᱹᱰᱤ ᱜᱚᱵᱷᱤᱨ ᱜᱩᱨᱩᱛᱛᱚ ᱟᱨ ᱱᱳᱭᱛᱤᱠ ᱫᱟᱭᱤᱛᱛᱚ ᱟᱥᱟᱢ ᱥᱚᱨᱠᱟᱨᱟᱜ ᱢᱮᱱᱟᱜᱼᱟ ᱟᱨ ᱨᱟᱡᱽᱡᱚᱯᱟᱞ ᱨᱮᱱᱟᱜ ᱱᱮᱛᱨᱤᱛᱛᱚ ᱢᱮᱱᱟᱜᱼᱟ᱾ ᱟᱨ ᱚᱱᱠᱟ ᱞᱮᱠᱟ ᱛᱮᱜᱮ ᱟᱥ ᱵᱚᱱ ᱫᱚᱦᱚᱭᱟ ᱟᱵᱚᱣᱟᱜ ᱫᱟᱹᱵᱤ ᱠᱚ ᱩᱥᱟᱹᱨᱟ ᱜᱮ ᱯᱩᱨᱟᱹᱜ ᱨᱮᱱᱟᱜ ᱰᱟᱦᱟᱨ ᱨᱮ ᱥᱮᱱ ᱥᱮᱴᱮᱨᱚᱜ ᱢᱮᱱᱛᱮ ᱟᱥ ᱛᱟᱦᱮᱱᱚᱜ ᱠᱟᱱᱟ᱾